ᱢᱟᱱᱮ ᱯᱷᱮᱠ ᱟᱭᱰᱤ ᱜᱮ ᱱᱟᱦᱟᱜ, ᱢᱟᱱᱮ ᱚᱨᱤᱡᱤᱱᱟᱞ ᱟᱭᱰᱤ ᱵᱷᱟᱹᱵᱤ ᱠᱟᱛᱮᱫ ᱦᱚᱲ ᱚᱱᱟ ᱜᱮ ᱱᱟᱦᱟᱜ ᱠᱚ ᱯᱷᱚᱞᱳᱭᱮᱫᱼᱟ, ᱟᱨ ᱱᱩᱭᱟᱜ ᱫᱚ ᱚᱨᱤᱡᱤᱱᱟᱞ ᱟᱭᱰᱤ ᱫᱚ ᱵᱟᱠᱚ ᱯᱷᱚᱞᱳᱭᱮᱫᱼᱟ᱾ ᱚᱱᱟᱜᱮ ᱟᱹᱰᱤ ᱦᱚᱲ ᱢᱟᱱᱮ ᱟᱹᱰᱤ ᱡᱟᱭᱜᱟ ᱨᱮ ᱠᱩᱞᱤ ᱟᱠᱟᱫᱤᱧ ᱜᱮᱭᱟ ᱡᱮ ᱢᱮᱥᱮᱡᱽ ᱵᱟᱲᱟ ᱵᱚᱞᱮ ᱨᱤᱯᱞᱟᱭ ᱵᱟᱢ ᱮᱢᱟ᱾ ᱟᱫᱚ ᱯᱷᱮᱠ ᱟᱭᱰᱤ ᱨᱮ ᱢᱮᱥᱮᱡᱽ ᱥᱮ ᱮᱱᱠᱷᱟᱱ ᱱᱤᱡᱮᱨ ᱛᱤᱱᱟᱹᱜ ᱫᱷᱟᱹᱵᱤᱡ ᱮᱢ ᱯᱟᱲᱦᱟᱣ ᱠᱟᱱᱟ? ᱥᱟᱹᱨᱤ ᱥᱟᱹᱨᱤ ᱞᱟᱹᱭ ᱢᱮ᱾ 10 ᱫᱷᱟᱹᱵᱤᱡ᱾ ᱦᱮᱸ? 10 ᱫᱷᱟᱹᱵᱤᱡ᱾ 10 ᱫᱷᱟᱹᱵᱤᱡ᱾ ᱢᱟᱱᱮ ᱯᱟᱥ ᱟᱠᱟᱱ ᱪᱮ 10 ᱠᱞᱟᱥ ᱫᱚ ᱵᱟᱝᱟ? ᱠᱚᱲᱟ ᱱᱟᱦᱟᱜ ᱵᱚᱸᱜᱟ ᱛᱟᱞᱟᱭᱮᱱᱟ ᱛᱟᱵᱚᱱ, ᱢᱮᱱᱫᱚ ᱱᱟᱦᱟᱜ 20-22 ᱵᱚᱪᱷᱚᱨ ᱜᱟᱱ ᱦᱩᱭᱩᱜᱼᱟ ᱛᱟᱵᱚᱱ᱾ ᱟᱨ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 3 ᱛᱟᱹᱨᱤᱠᱷ ᱠᱟᱱᱟ, ᱢᱮᱱᱫᱚ ᱱᱟᱦᱟᱜ ᱢᱚᱝᱜᱚᱞᱵᱟᱨ ᱛᱟᱵᱚᱱ᱾ ᱟᱨ ᱱᱤᱛᱚᱜ ᱫᱚ ᱱᱟᱦᱟᱜ ᱴᱟᱴᱟ ᱢᱳᱴᱚᱨᱥ ᱚᱯᱷᱤᱥ ᱦᱮᱡ ᱧᱚᱜ ᱦᱩᱭ ᱟᱠᱟᱱᱟ, ᱯᱨᱮᱠᱴᱤᱥ ᱠᱚ ᱪᱟᱵᱟ ᱵᱟᱲᱟ ᱠᱟᱛᱮ᱾ ᱴᱟᱭᱤᱢ ᱥᱟᱰᱮ ᱠᱟᱱᱟ 10:40 ᱛᱟᱵᱚᱱ᱾ ᱟᱫᱚ ᱵᱟᱫ ᱵᱟᱹᱠᱤ ᱠᱚᱲᱟ ᱡᱟᱦᱟᱸ ᱛᱤᱱᱟᱹᱜ ᱱᱟᱜ ᱞᱮ ᱦᱮᱡ ᱟᱠᱟᱱᱟ, ᱩᱱᱠᱩ ᱫᱚ ᱱᱟᱦᱟᱜ ᱡᱚᱛᱚ ᱚᱯᱷᱤᱥ ᱠᱚ ᱵᱚᱞᱚ ᱟᱠᱟᱱᱟ, ᱠᱷᱟᱹᱞᱤ ᱤᱧ ᱜᱮ ᱱᱟᱦᱟᱜ ᱵᱟᱨᱦᱮ ᱥᱮᱫ ᱨᱮ ᱢᱤᱱᱟᱹᱧᱟ᱾ ᱟᱫᱚ ᱪᱮᱫ ᱠᱟᱹᱢᱤ ᱠᱷᱟᱹᱛᱤᱨ ᱱᱟᱦᱟᱜ ᱠᱚ ᱦᱚᱦᱚ ᱟᱠᱟᱫ ᱞᱮᱭᱟ, ᱚᱯᱷᱤᱥ ᱵᱚᱞᱚ ᱞᱮᱱ ᱩᱛᱟᱹᱨ ᱜᱮ ᱱᱟᱦᱟᱜ ᱵᱟᱲᱟᱭᱚᱜᱼᱟ᱾ ᱛᱚ ᱵᱷᱤᱰᱤᱭᱳ ᱱᱟᱦᱟᱜ ᱡᱚᱲᱟᱣ ᱛᱟᱦᱮᱱ ᱯᱮ ᱛᱟᱵᱚᱱ᱾ ᱟᱨ ᱛᱟᱵᱚᱱ ᱛᱮᱦᱮᱧ ᱫᱚ ᱦᱟᱸᱜ ᱯᱩᱨᱟᱹᱯᱩᱨᱤ ᱮᱜᱽᱨᱤᱢᱮᱱᱴ ᱥᱟᱭᱤᱱ ᱦᱩᱭᱱᱟ ᱛᱟᱵᱚᱱ, ᱚᱱᱟ ᱦᱤᱥᱟᱹᱵ ᱛᱮ ᱦᱟᱸᱜ ᱚᱯᱷᱤᱥ ᱫᱚᱠᱚ ᱦᱚᱦᱚᱣᱟᱫ ᱞᱮ ᱛᱟᱦᱮᱸᱫ᱾ ᱟᱨ ᱡᱟᱦᱟᱸ ᱛᱤᱱᱟᱹᱜ ᱠᱚᱲᱟ ᱠᱚ ᱥᱟᱭᱤᱱ ᱠᱮᱫ, ᱩᱱᱠᱩ ᱫᱚ ᱠᱤᱪᱷᱩ ᱜᱟᱱ ᱫᱚᱠᱚ ᱢᱟᱲᱟᱝ ᱮᱱᱟ ᱛᱟᱵᱚᱱ, ᱟᱨ ᱵᱟᱫ ᱵᱟᱹᱠᱤ ᱠᱚᱲᱟ ᱛᱤᱱᱟᱹᱜ ᱜᱟᱱ ᱦᱟᱸᱜ ᱞᱮ ᱥᱟᱨᱮᱡ ᱟᱠᱟᱱᱟ, ᱱᱮᱛᱟᱨ ᱢᱮᱱᱟᱭ ᱵᱤᱨᱥᱟ ᱵᱚᱠᱚᱧ, ᱱᱮᱛᱟᱨ ᱨᱚᱧᱡᱤᱛ ᱵᱚᱠᱚᱧ, ᱟᱨ ᱨᱟᱡᱩ ᱫᱟ ᱦᱟᱸᱜ ᱚᱠᱟᱭᱮᱱᱟᱭ? ᱥᱟᱭᱤᱱ ᱠᱮᱜᱼᱟᱢ ᱪᱮ? ᱦᱮᱸ᱾ ᱟᱪᱪᱷᱟ, ᱥᱟᱹᱨᱤ ᱥᱟᱹᱨᱤ ᱞᱟᱹᱭ ᱢᱮᱥᱮ, ᱢᱤᱫᱴᱟᱝ ᱠᱟᱛᱷᱟᱧ ᱠᱩᱞᱤᱭᱮᱫ ᱢᱮᱭᱟ, ᱛᱤᱱᱟᱹᱜ ᱫᱷᱟᱹᱵᱤᱡ ᱮᱢ ᱯᱟᱲᱦᱟᱣ ᱠᱟᱱᱟ? ᱤᱧ? ᱦᱳᱭ᱾ ᱞᱟᱹᱭ ᱵᱚᱭᱦᱟ᱾ ᱛᱤᱱᱟᱹᱜ ᱫᱷᱟᱹᱵᱤᱡ ᱮᱢ ᱯᱟᱲᱦᱟᱣ ᱠᱟᱱᱟ? ᱥᱟᱹᱨᱤ ᱥᱟᱹᱨᱤ ᱞᱟᱹᱭ ᱢᱮ᱾ ᱤᱧ 10 ᱫᱷᱟᱹᱵᱤᱡ᱾ ᱦᱮᱸ? 10 ᱫᱷᱟᱹᱵᱤᱡ᱾ 10 ᱫᱷᱟᱹᱵᱤᱡ᱾ ᱢᱟᱱᱮ ᱯᱟᱥ ᱟᱠᱟᱱ ᱪᱮ 10 ᱠᱞᱟᱥ ᱫᱚ ᱵᱟᱝᱟ? ᱵᱟᱝᱟ᱾ ᱵᱟᱢ ᱯᱟᱥ ᱟᱠᱟᱜᱼᱟ? ᱢᱟᱱᱮ ᱢᱮᱴᱨᱤᱠ ᱵᱳᱨᱰ ᱫᱚ ᱮᱢ ᱞᱮᱫ ᱜᱮᱭᱟᱢ? ᱦᱳᱭ᱾ ᱟᱫᱚ ᱵᱟᱢ ᱯᱟᱥ ᱫᱟᱲᱮᱭᱟᱜᱼᱟ, ᱯᱷᱮᱞ ᱮᱱᱟᱢ? ᱚ ᱦᱚᱸ᱾ ᱟᱫᱚ ᱪᱮᱫ ᱞᱮᱠᱟ, ᱯᱟᱲᱦᱟᱣ ᱵᱮᱥ ᱴᱷᱤᱠ ᱵᱟᱝ ᱦᱩᱭ ᱞᱮᱱᱟ ᱥᱮ ᱪᱮᱫ ᱞᱮᱠᱟ? ᱦᱮᱸ? ᱟᱨ ᱫᱚᱦᱲᱟ ᱜᱮ ᱮᱠᱡᱟᱢ ᱜᱮ ᱵᱟᱝ ᱚᱞ ᱦᱩᱭᱩᱜ ᱠᱟᱱᱟ᱾ ᱟᱪᱪᱷᱟ, ᱮᱱᱠᱷᱟᱱ ᱯᱩᱨᱟᱹᱯᱩᱨᱤ ᱵᱷᱟᱜᱟᱣ ᱩᱛᱟᱹᱨ ᱦᱩᱭᱱᱟ᱾ ᱦᱳᱭ᱾ ᱟᱪᱪᱷᱟ᱾ ᱨᱟᱡᱩ ᱫᱟ, ᱚᱱᱟ ᱜᱤᱯᱷᱴ ᱜᱟᱹᱰᱤ ᱟᱹᱛᱷᱟᱹᱲᱤ ᱟᱞᱚᱢ ᱞᱟᱜᱟᱭᱟ, ᱵᱩᱡᱷᱟᱹᱣ᱾ ᱨᱚᱧᱡᱤᱛ ᱵᱚᱠᱚᱧ ᱨᱟᱹᱜᱤᱜ ᱠᱟᱱᱟ᱾ ᱟᱞᱮ ᱜᱮᱞᱮ ᱜᱤᱯᱷᱴ ᱠᱟᱫᱮ᱾ ᱦᱮᱸ? ᱟᱞᱮ ᱜᱮᱞᱮ ᱜᱤᱯᱷᱴ ᱠᱟᱫᱮᱭᱟ᱾ ᱚ, ᱨᱚᱧᱡᱤᱛ ᱢᱟ ᱟᱯᱮ ᱡᱟᱶᱟᱭ ᱠᱟᱱ ᱫᱚ ᱯᱟᱪᱮ? ᱟᱞᱮ ᱜᱟᱹᱰᱤ ᱠᱟᱱ ᱜᱮᱭᱟ, ᱟᱫᱚ ᱪᱤᱠᱟᱹᱭᱟ? ᱟᱪᱪᱷᱟ᱾ A few moments later. ᱟᱨ ᱱᱤᱛᱚᱜ ᱫᱚ ᱱᱟᱦᱟᱜ ᱞᱮ ᱥᱮᱴᱮᱨ ᱮᱱᱟ ᱛᱟᱵᱚᱱ ᱟᱱᱟᱡᱽ ᱪᱷᱚᱠᱚ᱾ ᱟᱨ ᱠᱚᱲᱟ ᱠᱚᱫᱚ ᱱᱟᱦᱟᱜ ᱱᱤᱱᱟᱹᱜ ᱜᱮᱞᱮ ᱥᱟᱨᱮᱡ ᱟᱠᱟᱱᱟ᱾ ᱱᱮᱛᱮ ᱨᱮ ᱢᱮᱱᱟᱭᱟ ᱵᱤᱨᱥᱟ ᱵᱚᱠᱚᱧ, ᱨᱟᱡᱩ ᱫᱟ, ᱨᱚᱧᱡᱤᱛ ᱵᱚᱠᱚᱧ᱾ ᱟᱨ ᱱᱮᱰᱮ ᱱᱟᱦᱟᱜ ᱡᱩᱥ ᱫᱚᱠᱟᱱ ᱨᱮ ᱢᱮᱱᱟᱜ ᱞᱮᱭᱟ ᱛᱟᱵᱚᱱ᱾ ᱱᱚᱣᱟ ᱡᱩᱥ ᱫᱚᱠᱟᱱ ᱨᱮᱱᱟᱜ ᱧᱩᱛᱩᱢ ᱦᱩᱭᱩᱜ ᱠᱟᱱᱟ ᱜᱚᱬᱮᱥ ᱜᱤᱨᱤ᱾ ᱟᱫᱚ ᱜᱚᱬᱮᱥ ᱜᱤᱨᱤ ᱡᱩᱥ ᱫᱚᱠᱟᱱ ᱦᱟᱸᱜ ᱡᱩᱥ ᱠᱟᱹᱴᱤᱡ ᱞᱮ ᱧᱩ ᱧᱚᱜᱮᱜᱼᱟ᱾ ᱟᱨ ᱱᱚᱣᱟ ᱡᱩᱥ ᱨᱮᱱᱟᱜ ᱫᱟᱢ ᱫᱚ ᱦᱩᱭᱩᱜ ᱠᱟᱱᱟ ᱛᱟᱵᱚᱱ 50 ᱴᱟᱠᱟ᱾ ᱟᱨ ᱯᱷᱟᱥᱴ ᱴᱟᱭᱤᱢ ᱱᱟᱦᱟᱜ ᱧᱩ ᱦᱩᱭᱩᱜ ᱠᱟᱱᱟ ᱛᱟᱵᱚᱱ ᱱᱚᱣᱟ ᱡᱩᱥ ᱫᱚ ᱱᱟᱦᱟᱜ ᱱᱮᱰᱮ ᱫᱚ᱾ ᱟᱨ ᱦᱚᱞᱟ ᱢᱟᱫᱷᱮᱨ ᱠᱚᱫᱚ ᱛᱟᱦᱮᱸᱫ, ᱵᱟᱨᱭᱟ ᱜᱟᱹᱰᱤ ᱯᱮ ᱧᱮᱞ ᱧᱟᱢᱮᱫ ᱜᱮᱭᱟ ᱯᱟᱞᱮ, ᱱᱮᱰᱮ ᱞᱮ ᱧᱩ ᱵᱟᱲᱟᱭᱟ᱾ ᱟᱫᱚ ᱛᱮᱦᱮᱧ ᱫᱚ ᱱᱟᱦᱟᱜ ᱱᱚᱣᱟ ᱯᱟᱥᱴᱟ ᱨᱮᱞᱮ ᱧᱩᱭᱮᱜᱼᱟ᱾ ᱟᱨ ᱪᱮᱫ ᱞᱮᱠᱟ ᱵᱚᱠᱚᱧ ᱵᱩᱡᱷᱟᱹᱜ ᱠᱟᱱᱟ ᱱᱚᱣᱟ ᱡᱩᱥ? ᱵᱮᱥ ᱜᱮ ᱵᱩᱡᱷᱟᱹᱜ ᱠᱟᱱᱟ? ᱛᱟᱜᱽᱲᱟᱣᱟ? ᱟᱨ ᱱᱚᱣᱟ ᱡᱩᱥ ᱧᱩ ᱛᱮᱫᱚ ᱪᱮᱫ ᱞᱮᱠᱟ ᱨᱟᱡᱩ ᱫᱟ, ᱵᱚᱰᱤ ᱵᱮᱱᱟᱣ ᱩᱛᱟᱹᱨᱚᱜ ᱜᱮᱭᱟ? ᱦᱮᱸ? ᱪᱮᱫ ᱞᱮᱠᱟᱱ ᱡᱩᱥ ᱠᱟᱱᱟ ᱛᱚᱵᱮ ᱱᱚᱣᱟ ᱫᱚ? ᱡᱚᱢ ᱵᱟᱞᱟ ᱡᱩᱥ ᱠᱟᱱᱟ? ᱪᱮᱫ ᱞᱮᱠᱟ ᱡᱚᱡᱚ ᱜᱮ ᱵᱩᱡᱷᱟᱹᱜ ᱠᱟᱱᱟ ᱨᱟᱡᱩ ᱫᱟ? ᱵᱚᱦᱚᱜ ᱮᱢ ᱤᱨᱪᱤ ᱠᱮᱫᱟ? ᱨᱮᱭᱟᱲ ᱠᱟᱱᱟ, ᱨᱮᱭᱟᱲ᱾ ᱟᱢ ᱡᱚᱢ ᱢᱮ᱾ ᱟᱨ ᱛᱟᱵᱚᱱ ᱡᱩᱥ ᱠᱚᱢᱟ ᱯᱩᱨᱟᱹᱯᱩᱨᱤ ᱞᱮ ᱧᱩ ᱵᱟᱲᱟ ᱦᱩᱭ ᱠᱮᱜᱼᱟ, ᱟᱨ ᱧᱩ ᱠᱟᱛᱮᱫ ᱦᱚᱸ ᱛᱟᱵᱚᱱ ᱟᱹᱰᱤ ᱫᱟᱲᱮ ᱜᱮ ᱵᱩᱡᱷᱟᱹᱣ ᱧᱚᱜ ᱮᱱᱟ᱾ ᱟᱨ ᱨᱟᱡᱩ ᱫᱟ ᱜᱮ ᱪᱮᱫ ᱞᱮᱠᱟ ᱵᱩᱡᱷᱟᱹᱣ ᱠᱮᱫ? ᱫᱟᱲᱮ ᱵᱩᱡᱷᱟᱹᱣ ᱞᱮᱱᱟ ᱥᱮ ᱵᱟᱝ? ᱯᱩᱨᱟᱹ ᱠᱮᱴᱮᱡ ᱛᱚ? ᱞᱟᱡ ᱵᱤᱭᱮᱱᱟ᱾ ᱞᱟᱡ ᱵᱤᱭᱮᱱᱟ᱾ ᱟᱫᱚ ᱴᱟᱭᱤᱢ ᱦᱚᱸ ᱛᱟᱵᱚᱱ ᱯᱩᱨᱟᱹᱯᱩᱨᱤ 11ᱴᱟ ᱫᱚ ᱱᱟᱦᱟᱜ ᱥᱟᱰᱮ ᱠᱟᱛᱮᱫ ᱯᱟᱨᱚᱢ ᱩᱛᱟᱹᱨ ᱮᱱᱟ, ᱟᱨ ᱱᱤᱛᱚᱜ ᱫᱚ ᱱᱟᱦᱟᱜ ᱯᱩᱨᱟᱹ ᱞᱮ ᱡᱮ ᱡᱟᱦᱟᱨ ᱩᱛᱟᱹᱨᱚᱜᱼᱟ ᱛᱟᱵᱚᱱ᱾ ᱟᱨ ᱜᱟᱯᱟ ᱦᱚᱸ ᱱᱟᱦᱟᱜ ᱯᱨᱮᱠᱴᱤᱥ ᱢᱮᱱᱟᱜᱼᱟ ᱪᱮ, ᱮᱱᱠᱷᱟᱱ ᱱᱤᱛᱚᱜ ᱨᱩᱢ ᱥᱮᱴᱮᱨ ᱠᱟᱛᱮᱫ ᱱᱤᱦᱟᱹᱛᱤ ᱨᱮᱥᱴ ᱵᱟᱲᱟ ᱧᱚᱜᱟᱞᱮ᱾ ᱟᱫᱚ ᱱᱤᱛᱚᱜ ᱫᱚ ᱱᱟᱦᱟᱜ ᱤᱢᱯᱚᱨᱴᱮᱱᱴ ᱠᱟᱛᱷᱟ ᱫᱷᱟᱨᱟ ᱵᱚ ᱠᱟᱛᱷᱟ ᱧᱚᱜᱚᱜᱼᱟ ᱛᱟᱵᱚᱱ᱾ ᱟᱨ ᱤᱢᱯᱚᱨᱴᱮᱱᱴ ᱠᱟᱛᱷᱟ ᱫᱚ ᱱᱟᱦᱟᱜ ᱟᱯᱮ ᱵᱟᱹᱧ ᱞᱟᱹᱭ ᱟᱯᱮ ᱠᱷᱟᱱ ᱵᱟᱯᱮ ᱴᱷᱤᱠᱟᱹ ᱫᱟᱲᱮᱭᱟᱜᱼᱟ᱾ ᱟᱫᱚ ᱤᱧᱟᱹᱜ ᱤᱢᱯᱚᱨᱴᱮᱱᱴ ᱠᱟᱛᱷᱟ ᱫᱚ ᱱᱟᱦᱟᱜ ᱵᱟᱝ ᱠᱟᱱᱟ, ᱨᱚᱧᱡᱤᱛ ᱵᱚᱠᱚᱧᱟᱜ ᱤᱢᱯᱚᱨᱴᱮᱱᱴ ᱠᱟᱛᱷᱟ᱾ ᱟᱫᱚ ᱨᱚᱧᱡᱤᱛ ᱵᱚᱠᱚᱧ ᱱᱚᱛᱮ ᱠᱮᱢᱨᱟ ᱥᱮᱫ ᱠᱚᱭᱚᱜ ᱢᱮ᱾ ᱟᱫᱚ ᱠᱟᱛᱷᱟ ᱫᱚ ᱛᱟᱵᱚᱱ ᱢᱟᱱᱮ ᱪᱮᱫ, ᱱᱩᱭᱟᱜ ᱤᱱᱥᱴᱟᱜᱨᱟᱢ ᱟᱭᱰᱤ, ᱢᱟᱱᱮ ᱚᱨᱤᱡᱤᱱᱟᱞ ᱟᱭᱰᱤ ᱨᱮᱫᱚ ᱱᱩᱭᱟᱜ ᱨᱮᱫᱚ ᱠᱚᱢ ᱜᱮ ᱛᱟᱵᱚᱱ ᱯᱷᱚᱞᱳᱣᱟᱨᱥ ᱢᱮᱱᱟᱜ ᱠᱚᱣᱟ, ᱢᱟᱱᱮ ᱯᱟᱠᱷᱟᱯᱟᱹᱠᱷᱤ ᱢᱮᱱᱟᱜ ᱠᱚᱣᱟ 15,000 ᱯᱷᱚᱞᱳᱣᱟᱨᱥ᱾ ᱟᱨ ᱱᱩᱭᱟᱜ ᱧᱩᱛᱩᱢ ᱛᱮᱜᱮ ᱢᱤᱫᱴᱟᱝ ᱯᱷᱮᱠ ᱟᱭᱰᱤ ᱠᱚ ᱵᱮᱱᱟᱣ ᱟᱠᱟᱫ ᱤᱱᱥᱴᱟᱜᱨᱟᱢ ᱨᱮᱜᱮ ᱱᱟᱦᱟᱜ᱾ ᱟᱨ ᱚᱱᱟ ᱯᱷᱮᱠ ᱟᱭᱰᱤ ᱨᱮᱫᱚ 25,000 ᱪᱮ 26,000 ᱯᱷᱚᱞᱳᱣᱟᱨᱥ ᱢᱮᱱᱟᱜ ᱠᱚᱣᱟ᱾ ᱢᱟᱱᱮ ᱯᱷᱮᱠ ᱟᱭᱰᱤ ᱜᱮ ᱱᱟᱦᱟᱜ, ᱢᱟᱱᱮ ᱚᱨᱤᱡᱤᱱᱟᱞ ᱟᱭᱰᱤ ᱵᱷᱟᱹᱵᱤ ᱠᱟᱛᱮᱫ ᱦᱚᱲ ᱚᱱᱟ ᱜᱮ ᱱᱟᱦᱟᱜ ᱠᱚ ᱯᱷᱚᱞᱳᱭᱮᱫᱼᱟ, ᱟᱨ ᱱᱩᱭᱟᱜ ᱫᱚ ᱚᱨᱤᱡᱤᱱᱟᱞ ᱟᱭᱰᱤ ᱫᱚ ᱵᱟᱠᱚ ᱯᱷᱚᱞᱳᱭᱮᱫᱼᱟ᱾ ᱟᱫᱚ ᱚᱱᱮ ᱚᱱᱠᱟ ᱛᱟᱵᱚᱱ ᱟᱹᱰᱤ ᱢᱩᱥᱠᱤᱞᱮᱢ ᱵᱩᱡᱷᱟᱹᱣᱟ᱾ ᱟᱫᱚ ᱚᱱᱟᱜᱮ ᱟᱯᱮ ᱦᱚᱸ ᱱᱟᱜ ᱵᱟᱯᱮ ᱵᱟᱲᱟᱭᱟ ᱪᱮ, ᱮᱱᱠᱷᱟᱱ ᱵᱷᱤᱰᱤᱭᱳ ᱢᱟᱫᱽᱫᱷᱚᱢ ᱛᱮᱜᱮ ᱱᱟᱜ ᱞᱟᱹᱭ ᱦᱩᱭᱩᱜ ᱠᱟᱱᱟ᱾ ᱟᱨ ᱟᱯᱮ ᱦᱚᱸ ᱱᱟᱜ ᱵᱟᱝ ᱞᱟᱹᱭ ᱟᱯᱮ ᱠᱷᱟᱱ ᱢᱟ ᱵᱟᱯᱮ ᱴᱷᱤᱠᱟᱹ ᱫᱟᱲᱮᱭᱟᱜᱼᱟ᱾ ᱟᱫᱚ ᱚᱱᱟ ᱦᱤᱥᱟᱹᱵ ᱛᱮᱜᱮ ᱱᱟᱜ ᱠᱟᱹᱴᱤᱡ ᱵᱚᱠᱚᱧᱟᱜ ᱟᱡᱟᱜ ᱤᱭᱟᱹ ᱠᱟᱛᱷᱟ ᱦᱚᱸ ᱠᱟᱹᱴᱤᱡ ᱥᱮᱭᱟᱨ ᱧᱚᱜ ᱦᱩᱭᱩᱜ ᱠᱟᱱᱟ᱾ ᱟᱫᱚ ᱵᱚᱠᱚᱧᱟᱜ ᱚᱨᱤᱡᱤᱱᱟᱞ ᱟᱭᱰᱤ ᱫᱚ ᱱᱟᱜ ᱛᱟᱭ ᱦᱩᱭᱩᱜ ᱠᱟᱱᱟ, ᱪᱮᱫ ᱮᱢ ᱤᱭᱟᱹ ᱟᱠᱟᱫ ᱤᱱᱥᱴᱟᱜᱨᱟᱢ ᱨᱮ? ᱤᱧᱟᱹᱜ ᱧᱩᱛᱩᱢ ᱜᱮ ᱢᱮᱱᱟᱜᱼᱟ᱾ ᱨᱚᱧᱡᱤᱛ ᱢᱟᱨᱰᱤ ᱪᱮᱫ? ᱨᱚᱧᱡᱤᱛ ᱢᱟᱨᱰᱤᱭᱟᱜ ᱫᱚ ᱱᱟᱦᱟᱜ ᱚᱨᱤᱡᱤᱱᱟᱞ ᱟᱭᱰᱤ ᱫᱚ ᱱᱟᱦᱟᱜ ᱛᱟᱭ ᱨᱚᱧᱡᱤᱛ ᱢᱟᱨᱰᱤ ᱱᱟᱦᱟᱜ, ᱱᱚᱜᱼᱚᱭ ᱯᱮ ᱧᱮᱞ ᱫᱟᱲᱮᱭᱟᱜ ᱠᱟᱱᱟ, 15K followers ᱢᱮᱱᱟᱜ ᱠᱚᱣᱟ᱾ ᱟᱨ ᱨᱚᱧᱡᱤᱛ ᱢᱟᱨᱰᱤ 534 ᱫᱚ ᱱᱟᱦᱟᱜ ᱤᱭᱟᱹ ᱨᱚᱧᱡᱤᱛ ᱢᱟᱨᱰᱤᱭᱟᱜ ᱚᱨᱤᱡᱤᱱᱟᱞ ᱟᱭᱰᱤ ᱠᱟᱱᱟ ᱛᱟᱵᱚᱱ᱾ ᱟᱨ ᱱᱚᱣᱟ ᱟᱭᱰᱤ ᱜᱮ ᱱᱟᱦᱟᱜ ᱛᱟᱵᱚᱱ ᱯᱷᱚᱞᱳᱭ ᱯᱮ ᱱᱟᱦᱟᱜ ᱡᱟᱹᱥᱛᱤ ᱠᱷᱚᱱᱟᱜ ᱡᱟᱹᱥᱛᱤ᱾ ᱟᱨ ᱨᱚᱧᱡᱤᱛ ᱢᱟᱨᱰᱤᱭᱟᱜ ᱚᱨᱤᱡᱤᱱᱟᱞ ᱟᱭᱰᱤ ᱱᱟᱦᱟᱜ ᱤᱧᱟᱹᱜ ᱰᱤᱥᱠᱨᱤᱯᱥᱚᱱ ᱨᱮ ᱱᱟᱦᱟᱜ ᱞᱤᱝᱠ ᱤᱧ ᱮᱢ ᱠᱟᱜ ᱠᱟᱱᱟ, ᱚᱸᱰᱮ ᱠᱷᱚᱱᱟᱜ ᱥᱮᱱ ᱠᱟᱛᱮ ᱱᱟᱦᱟᱜ ᱯᱩᱨᱟᱹ ᱯᱷᱚᱞᱳ ᱧᱚᱜ ᱠᱟᱜ ᱯᱮ ᱛᱟᱵᱚᱱ᱾ ᱟᱨ ᱱᱚᱜᱼᱚᱭ ᱛᱟᱵᱚᱱ ᱦᱟᱸᱜ ᱯᱷᱩᱞ ᱥᱠᱨᱤᱱ ᱨᱮ ᱨᱚᱧᱡᱤᱛ ᱢᱟᱨᱰᱤᱭᱟᱜ ᱚᱨᱤᱡᱤᱱᱟᱞ ᱟᱭᱰᱤ ᱛᱟᱵᱚᱱ, ᱟᱨ ᱱᱚᱣᱟ ᱟᱭᱰᱤ ᱜᱮ ᱱᱟᱦᱟᱜ ᱡᱟᱹᱥᱛᱤ ᱠᱷᱚᱱᱟᱜ ᱡᱟᱹᱥᱛᱤ ᱯᱮ ᱯᱷᱚᱞᱳᱭᱟ ᱛᱟᱵᱚᱱ᱾ ᱟᱨ ᱨᱚᱧᱡᱤᱛ ᱢᱟᱨᱰᱤ ᱧᱩᱛᱩᱢ ᱛᱮ ᱛᱟᱵᱚᱱ ᱡᱟᱦᱟᱸ ᱛᱤᱱᱟᱹᱜ ᱥᱮᱢ ᱴᱩ ᱥᱮᱢ ᱯᱷᱮᱠ ᱟᱭᱰᱤ ᱯᱮ ᱠᱷᱩᱞᱟᱹᱣ ᱟᱠᱟᱫ, ᱫᱟᱭᱟ ᱠᱟᱛᱮ ᱟᱞᱚ ᱯᱮ ᱠᱷᱩᱞᱟᱹᱭᱟ ᱛᱟᱵᱚᱱ᱾ ᱱᱚᱣᱟ ᱜᱮ ᱱᱟᱦᱟᱜ ᱵᱷᱤᱰᱤᱭᱳ ᱢᱟᱫᱽᱫᱷᱚᱢ ᱛᱮ ᱛᱟᱵᱚᱱ ᱟᱯᱮ ᱠᱚᱴᱷᱮᱱ ᱟᱨᱫᱟᱥ ᱛᱟᱦᱮᱸᱭᱮᱱᱟ᱾ ᱱᱚᱜᱼᱚᱭ ᱱᱟᱦᱟᱜ ᱥᱠᱨᱤᱱ ᱨᱮ ᱵᱟᱨᱭᱟ ᱤᱱᱥᱴᱟᱜᱨᱟᱢ ᱟᱭᱰᱤ ᱯᱮ ᱧᱮᱞᱮᱫᱼᱟ ᱛᱟᱵᱚᱱ, ᱚᱱᱟ ᱫᱚ ᱱᱟᱦᱟᱜ ᱨᱚᱧᱡᱤᱛ ᱢᱟᱨᱰᱤᱭᱟᱜ ᱚᱨᱤᱡᱤᱱᱟᱞ ᱟᱭᱰᱤ ᱫᱚ ᱱᱟᱦᱟᱜ ᱵᱟᱝ ᱠᱟᱱᱟ, ᱱᱚᱣᱟ ᱫᱚ ᱯᱷᱮᱠ ᱟᱭᱰᱤ ᱠᱟᱱᱟ ᱛᱟᱵᱚᱱ᱾ ᱟᱨ ᱡᱟᱦᱟᱸᱭ ᱜᱮ ᱱᱟᱦᱟᱜ ᱱᱚᱣᱟ ᱟᱭᱰᱤ ᱯᱮ ᱠᱷᱩᱞᱟᱹᱣ ᱟᱠᱟᱫ ᱛᱟᱵᱚᱱ, ᱯᱩᱨᱟᱹ ᱨᱚᱧᱡᱤᱛ ᱢᱟᱨᱰᱤᱭᱟᱜ ᱮᱠᱟᱣᱩᱱᱴ ᱥᱟᱞᱟᱜ ᱥᱮᱢ ᱴᱩ ᱥᱮᱢ ᱟᱭᱰᱤ ᱫᱚ ᱛᱟᱵᱚᱱ ᱟᱞᱚ ᱯᱮ ᱠᱷᱩᱞᱟᱹᱭᱟ, ᱵᱟᱠᱷᱟᱱ ᱡᱟᱦᱟᱸᱭ ᱴᱟᱴᱠᱟᱭ ᱧᱮᱞᱟ ᱛᱟᱵᱚᱱ ᱵᱟᱭ ᱴᱷᱤᱠᱟᱹ ᱫᱟᱲᱮᱭᱟᱜᱼᱟ, ᱠᱚᱱᱯᱷᱤᱭᱩᱡᱚᱜᱼᱟ ᱚᱠᱟ ᱨᱚᱧᱡᱤᱛ ᱢᱟᱨᱰᱤᱭᱟᱜ ᱚᱨᱤᱡᱤᱱᱟᱞ, ᱚᱠᱟ ᱫᱚ ᱯᱷᱮᱠ ᱟᱭᱰᱤ ᱠᱟᱱᱟ ᱛᱟᱵᱚᱱ᱾ ᱟᱫᱚ ᱱᱚᱣᱟ ᱫᱚ ᱱᱟᱦᱟᱜ ᱯᱷᱮᱠ ᱟᱭᱰᱤ ᱠᱟᱱᱟ, ᱡᱟᱦᱟᱸᱭ ᱜᱮᱯᱮ ᱠᱷᱩᱞᱟᱹᱣ ᱟᱠᱟᱫ ᱠᱷᱟᱱ ᱱᱚᱣᱟ ᱥᱮᱢ ᱴᱩ ᱥᱮᱢ ᱟᱭᱰᱤ ᱫᱚ ᱟᱞᱚ ᱯᱮ ᱠᱷᱩᱞᱟᱹᱭᱟ ᱛᱟᱵᱚᱱ, ᱧᱩᱛᱩᱢ ᱪᱮᱧᱡᱽ ᱠᱟᱜ ᱯᱮ ᱛᱟᱵᱚᱱ᱾ ᱟᱨ ᱱᱮᱛᱟᱨ ᱫᱩᱱᱤᱭᱟᱹ ᱡᱟᱢᱟᱱᱟ ᱯᱩᱨᱟᱹ ᱠᱷᱟᱨᱟᱯ ᱜᱮᱭᱟ, ᱵᱟᱠᱷᱟᱱ ᱠᱟᱹᱣᱡᱟᱹ ᱢᱟ ᱵᱟᱲᱟᱭ ᱠᱚ ᱴᱷᱚᱱᱴᱟ ᱨᱮ ᱞᱚᱲᱮ᱾ ᱟᱫᱚ ᱱᱚᱣᱟ ᱜᱮ ᱱᱟᱦᱟᱜ ᱨᱚᱧᱡᱤᱛ ᱢᱟᱨᱰᱤᱭᱟᱜ ᱵᱷᱤᱰᱤᱭᱳ ᱢᱟᱫᱽᱫᱷᱚᱢ ᱛᱮ ᱨᱤᱠᱩᱭᱮᱥᱴ ᱛᱟᱦᱮᱸᱭᱮᱱᱟ ᱛᱟᱵᱚᱱ ᱢᱟ ᱟᱯᱮ ᱠᱚᱴᱷᱮᱱ᱾ ᱚᱱᱟ ᱯᱷᱮᱠ ᱟᱭᱰᱤ ᱠᱚᱫᱚ ᱱᱟᱦᱟᱜ ᱛᱟᱵᱚᱱ ᱟᱞᱚ ᱯᱮ ᱯᱷᱚᱞᱳᱭᱟ᱾ ᱟᱨ ᱪᱮᱫᱟᱜ ᱥᱮ ᱯᱷᱮᱠ ᱟᱭᱰᱤ ᱛᱮ ᱢᱟᱱᱮ ᱱᱮᱛᱟᱨ ᱟᱹᱰᱤ ᱠᱤᱪᱷᱩ ᱤᱭᱟᱹ ᱦᱚᱸ ᱦᱩᱭ ᱫᱟᱲᱮᱭᱟᱜ ᱠᱟᱱᱟ, ᱜᱟᱞᱟᱛ ᱤᱥᱛᱮᱢᱟᱞ ᱦᱚᱸ ᱦᱩᱭ ᱫᱟᱲᱮᱭᱟᱜ ᱠᱟᱱᱟ᱾ ᱟᱫᱚ ᱴᱷᱤᱠ ᱜᱮᱭᱟ, ᱤᱱᱟᱹ ᱠᱟᱛᱷᱟ ᱜᱮ ᱞᱟᱹᱭ ᱥᱚᱫᱚᱨ ᱦᱩᱭᱱᱟ᱾ ᱟᱨ ᱴᱟᱭᱤᱢ ᱦᱚᱸ ᱵᱟᱹᱪᱩᱜᱼᱟ ᱛᱟᱵᱚᱱ, ᱡᱟᱹᱥᱛᱤ ᱠᱟᱛᱷᱟ ᱫᱚ ᱵᱟᱹᱧ ᱢᱮᱱᱮᱫᱼᱟ᱾ ᱟᱫᱚ ᱢᱟ ᱵᱚᱠᱚᱧ, ᱟᱢᱜᱮ ᱪᱮᱫ ᱮᱢ ᱢᱮᱱ ᱧᱚᱜ ᱠᱷᱟᱱ᱾ ᱚᱱᱟᱜᱮ ᱟᱹᱰᱤ ᱦᱚᱲ ᱢᱟᱱᱮ ᱟᱹᱰᱤ ᱡᱟᱭᱜᱟ ᱨᱮ ᱠᱩᱞᱤ ᱟᱠᱟᱫᱤᱧ ᱜᱮᱭᱟ ᱡᱮ ᱢᱮᱥᱮᱡᱽ ᱵᱟᱲᱟ ᱵᱚᱞᱮ ᱨᱤᱯᱞᱟᱭ ᱵᱟᱢ ᱮᱢᱟ᱾ ᱟᱫᱚ ᱯᱷᱮᱠ ᱟᱭᱰᱤ ᱨᱮᱜᱮ ᱢᱮᱥᱮᱡᱽ ᱥᱮ, ᱮᱱᱠᱷᱟᱱ ᱱᱤᱡᱮᱨ ᱴᱷᱮᱱ ᱪᱤᱠᱟᱹᱱᱟᱜ ᱦᱤᱡᱩᱜ ᱛᱮ ᱨᱤᱯᱞᱟᱭᱟ? ᱯᱷᱮᱠ ᱟᱭᱰᱤ ᱨᱮᱜᱮ ᱡᱟᱹᱥᱛᱤ ᱠᱚ ᱢᱮᱥᱮᱡᱟ, ᱦᱳᱭ᱾ ᱟᱹᱰᱤ ᱵᱟᱨᱭᱟ ᱯᱮᱭᱟ ᱠᱚ ᱠᱷᱩᱞᱟᱹᱣ ᱟᱠᱟᱫ ᱜᱮᱭᱟ, ᱤᱧ ᱫᱚ ᱢᱟᱲᱟᱝ ᱵᱟᱹᱧ ᱠᱷᱩᱞᱟᱹᱣ ᱞᱮᱫᱟ, ᱟᱹᱰᱤ ᱛᱟᱭᱚᱢ ᱛᱤᱧ ᱠᱷᱩᱞᱟᱹᱣ ᱞᱮᱫᱟ᱾ ᱦᱳᱭ᱾ ᱮᱱᱠᱷᱟᱱ ᱢᱟᱲᱟᱝ ᱯᱮ ᱤᱭᱟᱹ ᱟᱠᱟᱫ ᱠᱷᱟᱱ ᱦᱚᱲ ᱫᱚ ᱱᱟᱜ ᱠᱚ ᱵᱟᱰᱟᱭᱟ ᱡᱮ ᱚᱱᱟ ᱠᱟᱱ ᱜᱮᱭᱟ ᱯᱟᱞᱮᱫ᱾ ᱛᱚ ᱚᱱᱟᱜᱤᱧ ᱩᱭᱦᱟᱹᱨ ᱵᱟᱲᱟ ᱠᱮᱜᱼᱟ, ᱡᱚᱛᱚ ᱦᱚᱲ ᱜᱮ ᱵᱟᱢ ᱞᱟᱹᱭ ᱟᱠᱚ ᱠᱷᱟᱱ ᱡᱚᱛᱚ ᱦᱚᱲ ᱜᱮ ᱠᱟᱹᱡ ᱮᱢ ᱤᱭᱟᱹ ᱠᱚᱜᱮᱭᱟ᱾ ᱦᱳᱭ, ᱩᱱᱤ ᱠᱟᱱ ᱜᱮᱭᱟ ᱯᱟᱞᱮ ᱪᱮ ᱵᱟᱭ ᱨᱤᱯᱞᱟᱭ, ᱡᱟᱦᱟᱱᱟᱜ ᱜᱮ ᱱᱟᱜ ᱩᱱᱠᱩ ᱦᱚᱲ ᱢᱟᱱᱮ ᱢᱚᱱᱮᱨᱮ ᱵᱟᱹᱲᱤᱡ ᱠᱚ ᱩᱭᱦᱟᱹᱨᱟ ᱡᱮ ᱢᱮᱥᱮᱡᱽ ᱟᱭ ᱠᱟᱱᱟ ᱵᱟᱭ ᱨᱤᱯᱞᱟᱭ, ᱡᱟᱦᱟᱱᱟᱜ ᱵᱟᱭ ᱮᱢᱚᱜᱼᱟ, ᱟᱹᱰᱤ ᱤᱭᱟᱹ ᱡᱟᱦᱟᱱᱟᱜ ᱜᱮ᱾ ᱢᱟᱱᱮ ᱜᱚᱨᱚᱵᱽ ᱠᱟᱱᱟᱭ᱾ ᱦᱳᱭ᱾ ᱦᱳᱭ᱾ ᱚᱱᱟ ᱠᱟᱛᱷᱟ ᱠᱷᱟᱡ ᱦᱳᱭ, ᱟᱫᱚ ᱱᱤᱡᱮ ᱚᱨᱤᱡᱤᱱᱟᱞ ᱥᱟᱹᱦᱤ ᱡᱟᱭᱜᱟ ᱨᱮ ᱵᱟᱭ ᱦᱤᱡᱩᱜ ᱠᱷᱟᱱ ᱫᱚ ᱪᱮᱠᱟᱱᱟᱜ ᱮᱢ ᱴᱷᱤᱠᱟᱹ ᱫᱟᱲᱮᱭᱟᱜᱼᱟ? ᱟᱨ ᱚᱱᱟᱜᱤᱧ ᱩᱭᱦᱟᱹᱨ ᱵᱟᱲᱟ ᱠᱮᱫ ᱛᱮ ᱞᱟᱹᱭ ᱧᱚᱜ ᱟᱠᱚᱣᱟᱞᱮ, ᱚᱱᱟᱜᱮ ᱱᱟᱯᱟᱭᱚᱜᱼᱟ᱾ ᱦᱳᱭ, ᱦᱳᱭ, ᱦᱳᱭ᱾ ᱟᱨ ᱤᱱᱥᱴᱟᱜᱨᱟᱢ ID through ᱛᱮ ᱢᱟᱱᱮ ᱱᱚᱝᱠᱟ ᱠᱚᱱᱴᱟᱠᱴ ᱠᱚᱦᱚᱸ, ᱦᱟᱸᱰᱮ ᱱᱟᱰᱮ ᱵᱚᱞ ᱮᱱᱮᱡ ᱠᱚᱱᱴᱟᱠᱴ ᱠᱚᱦᱚᱸ ᱥᱮᱱ ᱫᱟᱲᱮᱭᱟᱜᱼᱟ ᱞᱮ᱾ ᱟᱨ ᱚᱨᱤᱡᱤᱱᱟᱞ ID ᱨᱮᱜᱮ ᱵᱟᱠᱚ ᱢᱮᱥᱮᱡᱟ, ᱯᱷᱮᱠ ID ᱨᱮᱠᱚ ᱢᱮᱥᱮᱡ ᱠᱷᱟᱱ ᱟᱨ ᱚᱠᱟᱨᱮ ᱠᱚᱱᱴᱟᱠᱴ ᱦᱩᱭᱩᱜᱼᱟ? ᱟᱨ ᱩᱱᱠᱩ ᱦᱚᱸ ᱵᱟᱠᱚ ᱴᱷᱤᱠᱟᱹ ᱫᱟᱲᱮᱭᱟᱜᱼᱟ ᱥᱮ, ᱡᱚᱛᱚ ᱥᱮᱢ ᱴᱩ ᱥᱮᱢ ᱚᱱᱠᱟ ᱜᱮᱠᱚ ᱦᱳᱭ, ᱟᱨ ᱨᱚᱧᱡᱤᱛ ᱢᱟᱨᱰᱤᱭᱟᱜ ᱡᱟᱦᱟᱸ ᱚᱨᱤᱡᱤᱱᱟᱞ ID ᱥᱟᱞᱟᱜ ᱯᱩᱨᱟᱹ ᱥᱮᱢ ᱴᱩ ᱥᱮᱢ ᱦᱟᱱᱟ ᱯᱷᱮᱠ ID ᱦᱚᱸᱠᱚ ᱠᱷᱩᱞᱟᱹᱣ ᱟᱠᱟᱫᱼᱟ᱾ ᱟᱨ ᱱᱮᱛᱟᱨ ᱯᱷᱮᱠ ID ᱛᱮ ᱛᱟᱵᱚᱱ ᱩᱱᱟᱹᱜ ᱜᱟᱞᱟᱛ ᱤᱥᱛᱮᱢᱟᱞᱚᱜ ᱠᱟᱱᱟ ᱪᱮ ᱟᱞᱚᱢ ᱢᱮᱱᱟ᱾ ᱟᱫᱚ ᱚᱱᱟ ᱠᱷᱟᱹᱛᱤᱨ ᱟᱯᱮ ᱠᱚ ᱵᱟᱲᱟᱭ ᱦᱚᱪᱚ ᱞᱟᱹᱜᱤᱫ ᱱᱚᱣᱟ ᱵᱷᱤᱰᱤᱭᱳ ᱵᱮᱱᱟᱣ ᱦᱩᱭᱱᱟ ᱛᱟᱵᱚᱱ᱾ ᱟᱫᱚ ᱢᱟ ᱚᱨᱤᱡᱤᱱᱟᱞ ID ᱜᱮ ᱱᱟᱦᱟᱜ ᱨᱚᱧᱡᱤᱛ ᱢᱟᱨᱰᱤ ᱵᱚᱠᱚᱧ ᱯᱷᱚᱞᱳᱭᱮᱫ ᱯᱮ ᱱᱟᱦᱟᱜ, ᱟᱨ ᱰᱤᱥᱠᱨᱤᱯᱥᱚᱱ ᱨᱮ ᱞᱤᱝᱠ ᱤᱧ ᱮᱢ ᱠᱟᱜ ᱠᱟᱱᱟ᱾ ᱱᱤᱛᱚᱜ ᱫᱷᱟᱹᱵᱤᱡ ᱛᱮ ᱤᱧ ᱦᱚᱸ ᱵᱟᱹᱧ ᱵᱟᱲᱟᱭ ᱛᱟᱦᱮᱸᱫ ᱡᱮ ᱚᱠᱟᱴᱟᱜ ᱚᱨᱤᱡᱤᱱᱟᱞ ID ᱫᱚ᱾ ᱟᱨ ᱨᱚᱧᱡᱤᱛ ᱵᱚᱠᱚᱧ ᱥᱟᱞᱟᱜ ᱚᱱᱟ ᱜᱟᱞᱚᱪ ᱜᱟᱞᱚᱪ ᱛᱮᱜᱮ ᱚᱱᱟ ᱤᱱᱥᱴᱟᱜᱨᱟᱢ ᱪᱮᱫ ᱞᱮᱠᱟᱛᱮ ᱪᱚ ᱜᱟᱞᱚᱪ ᱟᱠᱷᱲᱟ ᱨᱮᱞᱤᱧ ᱟᱹᱜᱩ ᱜᱚᱫ ᱠᱮᱫ ᱛᱮ ᱱᱟᱦᱟᱜ ᱛᱟᱭᱱᱚᱢ ᱛᱮ ᱞᱟᱹᱭᱟᱹᱧ ᱠᱟᱱᱟ ᱤᱧᱟᱹᱜ ID ᱨᱮᱫᱚ ᱯᱩᱨᱟᱹ ᱠᱚᱢ ᱜᱮᱭᱟ ᱠᱚ ᱯᱷᱚᱞᱳᱣᱟᱨ, ᱯᱷᱮᱠ ID ᱨᱮᱜᱮ ᱠᱚ ᱰᱷᱮᱨᱟ᱾ ᱟᱫᱚ ᱚᱱᱠᱟ ᱜᱮ ᱱᱟᱦᱟᱜ ᱛᱟᱵᱚᱱ ᱟᱹᱰᱤ ᱦᱚᱲ ᱚᱱᱠᱟ ᱜᱮ ᱢᱟᱱᱮ ᱵᱟᱠᱚ ᱵᱟᱲᱟᱭ ᱜᱚᱫ ᱟᱠᱟᱫᱼᱟ ᱨᱚᱧᱡᱤᱛ ᱢᱟᱨᱰᱤᱭᱟᱜ ᱫᱚ ᱱᱟᱦᱟᱜ ᱚᱠᱟ ᱚᱨᱤᱡᱤᱱᱟᱞ ᱚᱠᱟ ᱫᱚ ᱱᱟᱦᱟᱜ ᱯᱷᱮᱠ᱾ ᱟᱫᱚ ᱚᱱᱮ ᱚᱱᱠᱟ ᱱᱟᱦᱟᱜ ᱰᱤᱥᱠᱨᱤᱯᱥᱚᱱ ᱨᱮᱱᱟᱜ ᱞᱤᱝᱠ ᱤᱧ ᱮᱢ ᱠᱟᱜ ᱠᱟᱱᱟ, ᱚᱸᱰᱮ ᱠᱷᱚᱱᱟᱜ ᱱᱟᱦᱟᱜ ᱥᱮᱱ ᱠᱟᱛᱮ ᱯᱷᱚᱞᱳᱭ ᱯᱮ᱾ ᱟᱨ ᱱᱩᱭ ᱵᱤᱨᱥᱟ ᱵᱚᱠᱚᱧ ᱦᱚᱸᱛᱚ ᱵᱟᱭ ᱵᱟᱲᱟᱭ ᱩᱛᱟᱹᱨᱟ ᱨᱚᱧᱡᱤᱛ ᱢᱟᱨᱰᱤᱭᱟᱜ ᱚᱠᱟ ᱫᱚ ᱚᱨᱤᱡᱤᱱᱟᱞ᱾ ᱵᱟᱨᱭᱟ ᱜᱟᱱ ᱦᱮᱱᱟᱜ ᱛᱟᱭᱟ ID ᱫᱚ᱾ ᱟᱪᱪᱷᱟ, ᱴᱷᱤᱠ ᱜᱮᱭᱟ, ᱛᱚᱵᱮ ᱢᱟ ᱥᱮᱱᱚᱜ ᱯᱮ ᱵᱮᱥᱛᱮ᱾ ᱴᱷᱤᱠ ᱜᱮᱭᱟ᱾ ᱦᱳᱭ᱾ ᱜᱟᱯᱟ ᱵᱚᱱ ᱧᱟᱯᱟᱢᱟ ᱟᱨᱦᱚᱸ᱾ ᱦᱳᱭ, ᱦᱳᱭ᱾ ᱟᱵᱚᱣᱟᱜ ᱱᱚᱰᱮ ᱥᱴᱚᱯ ᱠᱟᱱᱟ, ᱵᱟᱥ ᱥᱴᱚᱯ᱾ ᱱᱚᱰᱮ ᱠᱷᱚᱱ ᱜᱮ ᱡᱮ ᱡᱟᱨᱚᱜ ᱟᱵᱚᱱ᱾ ᱦᱳᱭ᱾ The next day. ᱟᱨ ᱛᱟᱵᱚᱱ ᱛᱮᱦᱮᱧ ᱫᱚ ᱱᱟᱦᱟᱜ 4 ᱛᱟᱹᱨᱤᱠᱷ ᱠᱟᱱᱟ, ᱢᱮᱱᱫᱚ ᱱᱟᱦᱟᱜ ᱵᱩᱫᱷᱵᱟᱨ, ᱢᱟᱱᱮ ᱢᱤᱫ ᱫᱤᱱ ᱪᱷᱟᱲᱟ ᱯᱚᱨᱮ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱨ ᱦᱚᱞᱟ ᱢᱟ ᱨᱩᱢ ᱥᱮᱴᱮᱨ ᱠᱟᱛᱮ ᱤᱧ ᱦᱚᱸ ᱟᱨᱟᱢ ᱵᱟᱲᱟ ᱠᱮᱫ ᱟᱹᱧ ᱛᱟᱵᱚᱱ, ᱟᱨ ᱫᱩᱠ ᱠᱷᱚᱵᱚᱨᱤᱧ ᱟᱸᱡᱚᱢ ᱠᱮᱫ ᱠᱷᱟᱱ ᱛᱟᱵᱚᱱ ᱵᱷᱤᱰᱤᱭᱳ ᱵᱮᱱᱟᱣ ᱜᱮ ᱵᱟᱭ ᱥᱟᱱᱟ ᱠᱤᱫᱤᱧᱟ ᱛᱟᱵᱚᱱ᱾ ᱟᱨ ᱚᱱᱟ ᱫᱩᱠ ᱠᱷᱚᱵᱚᱨ ᱫᱚ ᱱᱟᱦᱟᱜ ᱦᱩᱭᱩᱜ ᱠᱟᱱᱟ ᱛᱟᱵᱚᱱ, ᱱᱮᱰᱮ ᱱᱟᱦᱟᱜ ᱤᱧ ᱡᱟᱦᱟᱸᱭ ᱨᱩᱢᱢᱮᱴ ᱡᱚᱴᱟᱣ ᱠᱚᱲᱟ ᱥᱟᱞᱟᱜ ᱤᱧ ᱛᱟᱦᱮᱱ ᱠᱟᱱᱟ, ᱩᱱᱤ ᱟᱡ ᱢᱟᱢᱚ ᱦᱚᱯᱚᱱ ᱠᱚᱲᱟ ᱱᱟᱦᱟᱜ ᱵᱚᱸᱜᱟ ᱛᱟᱞᱟᱭᱮᱱᱟ ᱛᱟᱵᱚᱱ᱾ ᱢᱮᱱᱫᱚ ᱱᱟᱦᱟᱜ 20-22 ᱵᱚᱪᱷᱚᱨ ᱜᱟᱱ ᱦᱩᱭᱩᱜᱼᱟ ᱛᱟᱵᱚᱱ, ᱟᱨ ᱠᱚᱢ ᱵᱚᱭᱚᱥ ᱨᱮ ᱢᱤᱫ ᱦᱚᱲᱮ ᱵᱚᱸᱜᱟ ᱛᱟᱞᱟᱜ ᱛᱟᱵᱚᱱ, ᱫᱩᱠ ᱵᱩᱡᱷᱟᱹᱜ ᱜᱮᱭᱟ᱾ ᱟᱫᱚ ᱚᱱᱟ ᱦᱤᱥᱟᱹᱵ ᱛᱮ ᱩᱱᱤ ᱡᱚᱴᱟᱣ ᱠᱚᱲᱟ ᱫᱚ ᱱᱤᱛᱚᱜ ᱵᱟᱹᱪᱩᱭᱟ, ᱚᱲᱟᱜ ᱮ ᱥᱮᱱ ᱟᱠᱟᱱᱟ ᱟᱨ ᱦᱤᱡᱩᱜᱼᱟ ᱱᱟᱦᱟᱜ, ᱜᱟᱯᱟ ᱠᱚᱛᱮ ᱱᱟᱦᱟᱜ ᱦᱤᱡᱩᱜᱼᱟ, ᱦᱚᱞᱟ ᱱᱟᱦᱟᱜ ᱮ ᱥᱮᱱ ᱟᱠᱟᱱᱟ ᱛᱟᱵᱚᱱ᱾ ᱟᱨ ᱚᱱᱟ ᱦᱤᱥᱟᱹᱵ ᱛᱮ ᱦᱚᱞᱟ ᱵᱷᱤᱰᱤᱭᱳ ᱵᱮᱱᱟᱣ ᱜᱮ ᱵᱟᱭ ᱥᱟᱱᱟ ᱠᱤᱫᱤᱧᱟ ᱛᱟᱵᱚᱱ, ᱚᱱᱮ ᱚᱱᱠᱟ ᱫᱩᱠ ᱠᱷᱚᱵᱚᱨᱤᱧ ᱟᱸᱡᱚᱢ ᱠᱮᱫᱼᱟ᱾ ᱟᱨ ᱠᱚᱢ ᱵᱚᱭᱚᱥ ᱨᱮ ᱵᱚᱸᱜᱟ ᱛᱟᱞᱟ ᱫᱚ ᱛᱟᱵᱚᱱ ᱫᱩᱠ ᱵᱩᱡᱷᱟᱹᱜ ᱜᱮᱭᱟ, ᱟᱨ ᱦᱚᱭ ᱡᱤᱣᱤ ᱦᱟᱥᱟ ᱦᱚᱲᱢᱚ ᱛᱤᱱᱨᱮ ᱪᱮᱫ ᱪᱤᱠᱟᱹᱜᱼᱟ ᱱᱤᱡᱮ ᱦᱚᱸ ᱵᱟᱵᱚᱱ ᱢᱮᱱ ᱫᱟᱲᱮᱭᱟᱜᱼᱟ ᱛᱟᱵᱚᱱ᱾ ᱟᱨ ᱢᱟᱹᱱᱢᱤ ᱡᱤᱵᱚᱱ ᱵᱚ ᱡᱟᱱᱟᱢ ᱟᱠᱟᱱᱟ ᱢᱟᱱᱮ ᱱᱚᱣᱟ ᱫᱷᱟᱹᱨᱛᱤ ᱠᱷᱚᱱᱟᱜ ᱵᱤᱫᱟᱹᱭ ᱢᱟ ᱦᱩᱭᱩᱜ ᱜᱮᱭᱟ᱾ ᱟᱫᱚ ᱠᱚᱢ ᱵᱚᱭᱚᱥ ᱨᱮ ᱵᱚᱸᱜᱟ ᱛᱟᱞᱟ ᱢᱤᱫᱴᱟᱝ ᱫᱩᱠ ᱵᱩᱡᱷᱟᱹᱜ ᱜᱮᱭᱟ ᱛᱟᱵᱚᱱ᱾ ᱟᱫᱚ ᱚᱱᱮ ᱚᱱᱠᱟ ᱫᱩᱠ ᱠᱷᱚᱵᱚᱨ ᱟᱸᱡᱚᱢ ᱠᱮᱫ ᱠᱷᱟᱱ ᱦᱚᱞᱟ ᱵᱷᱤᱰᱤᱭᱳ ᱵᱮᱱᱟᱣ ᱜᱮ ᱵᱟᱭ ᱥᱟᱱᱟ ᱠᱤᱫᱤᱧᱟ᱾ ᱟᱫᱚ ᱛᱮᱦᱮᱧ ᱩᱛᱟᱹᱨ ᱵᱷᱤᱰᱤᱭᱳᱧ ᱵᱮᱱᱟᱣᱮᱫ ᱛᱟᱵᱚᱱ᱾ ᱟᱨ ᱛᱮᱦᱮᱧ ᱢᱟ ᱱᱟᱦᱟᱜ ᱚᱱᱮ ᱚᱱᱠᱟ 4 ᱛᱟᱹᱨᱤᱠᱷ ᱠᱟᱱᱟ, ᱯᱨᱮᱠᱴᱤᱥ ᱦᱚᱸ ᱥᱮᱱ ᱦᱩᱭ ᱞᱮᱱᱟ᱾ ᱟᱫᱚ ᱛᱮᱦᱮᱧ ᱫᱚ ᱡᱟᱹᱥᱛᱤ ᱠᱚᱲᱟ ᱵᱟᱠᱚ ᱥᱮᱱ ᱞᱮᱱᱟ ᱛᱟᱵᱚᱱ᱾ ᱥᱮᱛᱟᱜ ᱵᱮᱲᱟ ᱡᱷᱤᱯᱤᱨ ᱡᱷᱤᱯᱤᱨ ᱫᱟᱜ ᱮ ᱧᱩᱨ ᱠᱮᱫ ᱠᱷᱟᱱ ᱥᱟᱺᱜᱤᱧ ᱥᱟᱺᱜᱤᱧ ᱠᱷᱚᱱᱟᱜ ᱡᱟᱦᱟᱸ ᱛᱤᱱᱟᱹᱜ ᱠᱚᱲᱟ ᱠᱚ ᱦᱤᱡᱩᱜ ᱠᱟᱱᱟ ᱛᱟᱦᱮᱸᱫ, ᱚᱠᱚᱭ ᱠᱚᱲᱟ ᱦᱚᱸ ᱵᱟᱠᱚ ᱦᱮᱡ ᱞᱮᱱᱟ᱾ ᱟᱨ JSA league picture ᱦᱚᱸ ᱛᱟᱵᱚᱱ ᱯᱩᱨᱟᱹᱯᱩᱨᱤ ᱱᱟᱦᱟᱜ ᱴᱷᱟᱹᱣᱠᱟᱹ ᱚᱰᱚᱠ ᱩᱛᱟᱹᱨ ᱮᱱᱟ ᱛᱮᱦᱮᱧ᱾ ᱟᱨ JSA league ᱫᱚ ᱱᱟᱦᱟᱜ ᱟᱞᱮ ᱯᱨᱤᱢᱤᱭᱟᱨ ᱰᱤᱵᱷᱤᱡᱚᱱ ᱫᱚ ᱱᱟᱦᱟᱜ 12 ᱛᱟᱹᱨᱤᱠᱷ ᱠᱷᱚᱱᱟᱜ ᱮᱛᱚᱦᱚᱵᱚᱜᱼᱟ ᱛᱟᱵᱚᱱ, ᱱᱚᱣᱟ ᱢᱟᱥ ᱦᱚᱸ 12 ᱛᱟᱹᱨᱤᱠᱷ ᱠᱷᱚᱱᱟᱜ ᱦᱮᱱᱟᱜ ᱛᱟᱵᱚᱱ᱾ ᱟᱨ ᱟᱞᱮᱭᱟᱜ ᱢᱮᱪ ᱫᱚ ᱱᱟᱦᱟᱜ ᱯᱨᱚᱛᱷᱚᱢ ᱢᱮᱪ ᱫᱚ 16 ᱛᱟᱹᱨᱤᱠᱷ ᱢᱮᱱᱟᱜᱼᱟ ᱛᱟᱵᱚᱱ᱾ ᱟᱨ ᱯᱨᱚᱛᱷᱚᱢ ᱢᱮᱪ ᱫᱚ ᱱᱟᱦᱟᱜ ᱛᱟᱵᱚᱱ ᱠᱞᱟᱥᱤᱠ 8 ᱥᱟᱞᱟᱜ ᱱᱟᱦᱟᱜ ᱢᱮᱱᱟᱜᱼᱟ, ᱢᱮᱱᱫᱚ 16 ᱛᱟᱹᱨᱤᱠᱷ JRD stadium ᱨᱮ ᱱᱟᱦᱟᱜ 3:30 ᱵᱟᱡᱮ ᱠᱷᱚᱱᱟᱜ ᱱᱟᱦᱟᱜ ᱥᱴᱟᱨᱴᱤᱝᱚᱜᱼᱟ ᱛᱟᱵᱚᱱ᱾ ᱟᱨ ᱯᱟᱠᱟᱯᱟᱠᱤ JSA league ᱱᱟᱦᱟᱜ ᱟᱞᱮ ᱯᱨᱤᱢᱤᱭᱟᱨ ᱰᱤᱵᱷᱤᱡᱚᱱ ᱱᱟᱦᱟᱜ ᱪᱟᱹᱞᱩᱜᱼᱟ ᱛᱟᱵᱚᱱ, 2 ᱢᱟᱥ ᱟᱫᱷᱟ ᱜᱟᱱ ᱫᱚ ᱱᱟᱦᱟᱜ ᱪᱟᱹᱞᱩᱜᱼᱟ ᱛᱟᱵᱚᱱ, ᱢᱟᱱᱮ ᱥᱮᱢᱤᱯᱷᱟᱭᱱᱟᱞ ᱯᱷᱟᱭᱱᱟᱞ ᱢᱮᱥᱟ ᱠᱟᱛᱮ ᱛᱟᱵᱚᱱ, ᱢᱟᱱᱮ ᱡᱟᱹᱥᱛᱤ ᱜᱮ ᱱᱟᱦᱟᱜ 2 ᱢᱟᱥ, ᱢᱟᱱᱮ ᱚᱜᱚᱥᱴ ᱢᱟᱥ ᱨᱮ ᱱᱟᱦᱟᱜ ᱪᱟᱵᱟᱜᱼᱟ ᱱᱟᱦᱟᱜ ᱞᱤᱜᱽ ᱫᱚ ᱱᱟᱦᱟᱜ ᱛᱟᱵᱚᱱ, ᱚᱜᱚᱥᱴ ᱵᱟᱠᱷᱟᱱ ᱫᱚ ᱥᱮᱯᱴᱮᱢᱵᱚᱨ ᱜᱚᱫᱚᱜ ᱞᱮᱠᱟᱧ ᱵᱩᱡᱷᱟᱹᱣᱮᱫᱼᱟ᱾ ᱮᱠᱪᱩᱭᱮᱞᱤ ᱦᱩᱱᱟᱹᱝ ᱞᱤᱜᱽ ᱫᱚ ᱞᱚᱜᱚᱱ ᱜᱮ ᱪᱟᱵᱟᱜᱼᱟ᱾ ᱱᱚᱰᱮ ᱰᱩᱨᱟᱱᱰ ᱠᱟᱯ ᱱᱟᱦᱟᱜ JRD stadium ᱨᱮᱜᱮ ᱦᱩᱭᱩᱜᱼᱟ ᱱᱟᱦᱟᱜ ᱡᱩᱞᱟᱭ ᱢᱟᱥ, ᱚᱱᱟ ᱠᱷᱟᱹᱛᱤᱨ ᱛᱮᱜᱮ ᱱᱚᱣᱟ ᱞᱤᱜᱽ ᱫᱚ ᱱᱟᱦᱟᱜ ᱞᱮᱴᱚᱜ ᱠᱟᱱᱟ, ᱵᱟᱠᱷᱟᱱ ᱫᱚ ᱡᱩᱞᱟᱭ ᱢᱟᱥ ᱚᱠᱛᱮ ᱜᱮ ᱪᱟᱵᱟᱜ ᱛᱟᱦᱮᱸᱫ ᱢᱟᱲᱟᱝ ᱟᱹᱰᱤ ᱫᱤᱱ ᱠᱚᱫᱚ ᱛᱟᱦᱮᱸᱫ᱾ ᱟᱫᱚ ᱚᱱᱮ ᱚᱱᱠᱟ ᱛᱟᱵᱚᱱ ᱞᱤᱜᱽ ᱢᱟ ᱦᱚᱸ ᱥᱮᱴᱮᱨᱮᱱᱟ᱾ ᱟᱨ ᱱᱤᱛᱚᱜ ᱱᱟᱦᱟᱜ ᱪᱮᱫ ᱞᱮᱠᱟ ᱱᱚᱣᱟ ᱥᱤᱡᱤᱱ ᱜᱮ ᱪᱮᱫ ᱞᱮᱠᱟᱜ ᱠᱟᱱᱟ, ᱛᱟᱦᱚᱞᱮ ᱟᱞᱮᱭᱟᱜ ᱨᱮᱡᱟᱞᱴ ᱦᱚᱸ ᱚᱱᱟ ᱢᱟ ᱚᱠᱛᱚ ᱜᱮ ᱞᱟᱹᱭᱟ ᱛᱟᱵᱚᱱ᱾ ᱟᱨ ᱮᱜᱽᱨᱤᱢᱮᱱᱴ ᱦᱚᱸ ᱱᱟᱦᱟᱜ ᱯᱩᱨᱟᱹᱯᱩᱨᱤ ᱥᱟᱭᱤᱱ ᱦᱩᱭᱱᱟ ᱱᱟᱦᱟᱜ 6 ᱢᱟᱥ ᱨᱮᱱᱟᱜ ᱛᱟᱵᱚᱱ᱾ ᱟᱨ ᱡᱟᱣ ᱥᱮᱨᱢᱟ 6 ᱢᱟᱥ ᱨᱮᱱᱟᱜ ᱠᱚᱱᱴᱨᱟᱠᱴ ᱜᱮ ᱱᱟᱦᱟᱜ ᱥᱟᱭᱤᱱ ᱦᱩᱭᱩᱜᱼᱟ᱾ ᱟᱫᱚ ᱱᱤᱭᱟᱹ ᱥᱤᱡᱤᱱ ᱫᱚ ᱱᱟᱦᱟᱜ ᱮᱜᱽᱨᱤᱢᱮᱱᱴ ᱫᱚ ᱛᱟᱵᱚᱱ ᱟᱹᱰᱤ ᱛᱟᱭᱱᱚᱢ ᱛᱮᱞᱮ ᱥᱟᱭᱤᱱ ᱠᱮᱜᱼᱟ᱾ ᱟᱨ ᱢᱟᱲᱟᱝ ᱫᱷᱟᱣ ᱫᱚ ᱚᱱᱟ ᱞᱤᱜᱽ ᱡᱟᱦᱟᱸ ᱯᱮᱯᱚᱨ ᱞᱮ ᱥᱟᱭᱤᱱ ᱛᱟᱦᱮᱸᱫ, ᱢᱟᱱᱮ ᱢᱤᱫ ᱫᱷᱟᱣ ᱛᱮᱜᱮ ᱞᱤᱜᱽ ᱯᱮᱯᱚᱨ ᱟᱨ ᱮᱜᱽᱨᱤᱢᱮᱱᱴ ᱠᱚ ᱢᱤᱫ ᱫᱷᱟᱣ ᱛᱮᱜᱮ ᱞᱮ ᱥᱟᱭᱤᱱ ᱛᱟᱦᱮᱸᱫ᱾ ᱟᱫᱚ ᱱᱚᱣᱟ ᱫᱷᱟᱣ ᱫᱚ ᱮᱜᱽᱨᱤᱢᱮᱱᱴ ᱫᱚ ᱟᱹᱰᱤ ᱛᱟᱭᱱᱚᱢ ᱛᱮᱞᱮ ᱥᱟᱭᱤᱱ ᱠᱮᱜᱼᱟ᱾ ᱟᱫᱚ ᱚᱱᱮ ᱚᱱᱠᱟ ᱛᱟᱵᱚᱱ ᱠᱷᱚᱵᱚᱨ ᱠᱚᱢᱟ, ᱟᱨ ᱪᱮᱫ ᱠᱷᱚᱵᱚᱨᱤᱧ ᱞᱟᱹᱭᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮ ᱤᱧ ᱦᱚᱸ ᱞᱚᱜᱚᱱ ᱫᱷᱟᱨᱟᱧ ᱢᱩᱪᱟᱹᱫ ᱠᱟᱜᱼᱟ ᱛᱟᱵᱚᱱ᱾ ᱟᱨ ᱱᱮᱠᱥᱴ ᱵᱷᱤᱰᱤᱭᱳ ᱨᱮ ᱟᱨᱦᱚᱸ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾